ᱟᱨ ᱥᱚᱨᱠᱟᱨ ᱦᱚᱸ ᱪᱤᱠᱟ ᱞᱟᱹᱜᱤᱫ ᱵᱟᱭ ᱞᱟᱹᱜᱩᱭᱮᱫᱟ, ᱟᱨ ᱟᱵᱚ ᱦᱚᱸ ᱪᱤᱠᱟ ᱞᱟᱹᱜᱤᱫ ᱟᱣᱟᱡᱽ ᱵᱟᱵᱚ ᱨᱟᱠᱟᱵ ᱮᱫᱟ? ᱱᱚᱣᱟ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱱᱚᱣᱟ ᱫᱤᱥᱚᱢ ᱫᱚ ᱡᱷᱟᱲᱠᱷᱚᱸᱰ ᱫᱤᱥᱚᱢ ᱦᱚᱲ ᱦᱚᱯᱚᱱᱟᱜ ᱫᱤᱥᱚᱢ ᱠᱟᱱᱟ᱾ ᱱᱚᱰᱮ ᱟᱵᱚᱣᱟᱜ ᱥᱟᱱᱛᱟᱞᱤ ᱨᱟᱡᱽ ᱵᱷᱟᱥᱟ ᱵᱮᱱᱟᱣ ᱦᱩᱭᱩᱜᱼᱟ, ᱚᱱᱟᱛᱮ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜᱼᱟ, ᱱᱚᱠᱨᱤ ᱠᱚ ᱧᱟᱢᱟ᱾ ᱫᱤᱠᱩ ᱜᱤᱫᱽᱨᱟᱹ ᱫᱚ ᱟᱵᱚᱣᱟᱜ ᱦᱚᱲ ᱵᱷᱟᱥᱟ ᱛᱮ ᱚᱞᱚᱜ ᱯᱟᱲᱦᱟᱜ ᱦᱩᱭᱩᱜ ᱠᱷᱟᱱ ᱫᱤᱠᱩ ᱫᱚ ᱤᱱᱟᱹᱜ ᱫᱚ ᱵᱟᱠᱚ, ᱵᱤᱰᱟᱹᱣ ᱠᱚᱨᱮ ᱦᱚᱸ ᱢᱟᱱ ᱞᱤᱭᱟ ᱩᱱᱠᱩ ᱫᱚ ᱯᱷᱟᱥᱴ ᱰᱤᱵᱤᱡᱚᱱ, ᱩᱱᱠᱩᱣᱟᱜ ᱦᱚᱲ ᱦᱚᱯᱚᱱ ᱠᱚᱣᱟᱜ ᱜᱤᱫᱽᱨᱟᱹ ᱠᱷᱚᱱ ᱫᱤᱠᱩᱣᱟᱜ ᱱᱚᱢᱵᱚᱨ ᱠᱚᱢᱚᱜᱼᱟ᱾ ᱱᱤᱛᱚᱜ ᱫᱚ ᱫᱤᱠᱩᱣᱟᱜ ᱱᱚᱢᱵᱚᱨ ᱜᱮ ᱰᱷᱮᱨᱚᱜ ᱠᱟᱱᱟ, ᱫᱤᱠᱩ ᱨᱮᱱ ᱜᱤᱫᱽᱨᱟᱹᱣᱟᱜ ᱜᱮ, ᱟᱵᱚ ᱦᱚᱲ ᱦᱚᱯᱚᱱ ᱨᱮᱱ ᱜᱤᱫᱽᱨᱟᱹᱣᱟᱜ ᱱᱚᱢᱵᱚᱨ ᱠᱚᱢᱚᱜ ᱠᱟᱱᱟ᱾ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱟᱵᱚᱣᱟᱜ ᱫᱤᱥᱚᱢ ᱵᱚᱱ ᱧᱟᱢ ᱠᱮᱫᱟ, ᱢᱮᱱᱠᱷᱟᱱ ᱱᱚᱰᱮ ᱫᱚ ᱫᱤᱠᱩᱣᱟᱜ ᱵᱷᱟᱥᱟ ᱛᱮᱵᱚ ᱯᱟᱲᱦᱟᱜ ᱠᱟᱱᱟ, ᱚᱱᱟᱛᱮ ᱫᱤᱠᱩ ᱠᱚ ᱞᱟᱦᱟᱜ ᱠᱟᱱᱟ᱾ ᱫᱤᱠᱩ ᱠᱚ ᱵᱤᱞᱰᱤᱝ ᱫᱟ, ᱫᱤᱠᱩᱣᱟᱜ ᱪᱟᱨ ᱪᱟᱠᱟ ᱚᱲᱟᱜ ᱚᱲᱟᱜ᱾ ᱢᱮᱱᱠᱷᱟᱱ ᱟᱵᱚ ᱫᱚ ᱱᱚᱜᱼᱚᱭ ᱤᱱᱟᱹᱜ ᱡᱟᱭᱜᱟ ᱡᱩᱢᱤ ᱢᱮᱱᱟᱜ ᱛᱟᱵᱚᱱᱟ, ᱤᱱᱟᱹᱜ ᱫᱷᱚᱱ ᱫᱚᱣᱞᱚᱛ ᱢᱮᱱᱟᱜᱼᱟ, ᱡᱟᱭᱜᱟ ᱡᱩᱢᱤ ᱨᱮᱱᱟᱜ ᱟᱹᱰᱤ ᱠᱤᱢᱚᱛ ᱠᱟᱱᱟ, ᱢᱮᱱᱠᱷᱟᱱ ᱚᱱᱟ ᱨᱮᱱᱟᱜ ᱟᱵᱚ ᱫᱚ ᱵᱟᱵᱚ ᱦᱩᱫᱤᱥ ᱫᱟᱲᱮᱭᱟᱜ ᱠᱟᱱᱟ, ᱦᱩᱫᱤᱥ ᱜᱮ ᱵᱟᱵᱚ ᱦᱩᱫᱤᱥ ᱫᱟᱲᱮᱭᱟᱜ ᱠᱟᱱᱟ᱾ ᱟᱫᱚ ᱱᱚᱣᱟ ᱵᱚᱱ ᱦᱩᱫᱤᱥᱟ, ᱜᱟᱸᱰᱚᱱ ᱟᱵᱚᱱ, ᱟᱵᱚᱣᱟᱜ ᱫᱤᱥᱚᱢ ᱨᱮ ᱟᱵᱚᱣᱟᱜ ᱵᱷᱟᱥᱟ ᱛᱮᱵᱚᱱ ᱚᱞᱚᱜᱼᱟ, ᱯᱟᱲᱦᱟᱜ ᱟᱵᱚᱱ, ᱟᱨ ᱱᱚᱣᱟ ᱞᱟᱹᱜᱩ ᱦᱚᱪᱚᱭ ᱦᱩᱭᱩᱜᱼᱟ᱾ ᱛᱚᱵᱮ ᱟᱹᱱᱤᱡ ᱜᱮ ᱟᱵᱚᱣᱟᱜ ᱫᱤᱥᱚᱢ ᱨᱮ ᱱᱚᱰᱮ ᱥᱟᱱᱛᱟᱞᱤ ᱨᱟᱡᱽ ᱵᱷᱟᱥᱟ ᱵᱮᱱᱟᱣ ᱦᱚᱪᱚ ᱞᱮᱠᱷᱟᱡ ᱵᱚᱱ 5 ᱵᱚᱪᱷᱚᱨ ᱵᱷᱤᱛᱨᱤ ᱨᱮ ᱮᱠᱫᱚᱢ ᱡᱚᱛᱚ ᱦᱚᱲ, ᱜᱚᱴᱟ ᱟᱹᱛᱩ, ᱡᱚᱛᱚ ᱦᱚᱲ ᱵᱚ ᱵᱚᱫᱚᱞᱚᱜᱼᱟ᱾ ᱨᱩᱯ ᱠᱚ ᱵᱚᱫᱚᱞᱚᱜ ᱛᱟᱵᱚᱱᱟ, ᱦᱩᱫᱤᱥ ᱵᱤᱪᱟᱹᱨ ᱵᱚᱫᱚᱞᱚᱜᱼᱟ᱾ ᱱᱤᱛᱚᱜ ᱚᱠᱟ ᱞᱮᱠᱟ ᱵᱚᱱ ᱧᱮᱞᱚᱜ ᱠᱟᱱᱟ? ᱜᱚᱥᱚ ᱢᱚᱥᱚ, ᱮᱠᱫᱚᱢ ᱢᱮᱫ ᱠᱚ ᱫᱚᱥᱨᱟ ᱜᱮ ᱧᱮᱞᱚᱜ ᱛᱟᱢᱟ᱾ ᱟᱢ ᱠᱟᱹᱴᱤᱡ ᱜᱮᱢ ᱦᱩᱫᱤᱥᱚᱜᱼᱟ ᱫᱤᱠᱩ ᱠᱷᱚᱡ᱾ ᱱᱚᱰᱮ ᱫᱚ ᱟᱵᱚ ᱫᱚ ᱨᱟᱡᱟ ᱞᱮᱠᱟ ᱛᱟᱦᱮᱱ ᱡᱟᱹᱨᱩᱲ ᱛᱟᱦᱮᱸ ᱠᱟᱱᱟ ᱟᱵᱚᱣᱟᱜ ᱫᱤᱥᱚᱢ ᱨᱮ, ᱢᱮᱱᱠᱷᱟᱱ ᱫᱤᱠᱩ ᱱᱤᱛᱚᱜ ᱨᱟᱡᱟ ᱞᱮᱠᱟ ᱢᱮᱱᱟᱜ ᱠᱚᱣᱟ᱾ ᱟᱵᱚ ᱫᱚ ᱜᱩᱞ ᱜᱩᱞᱤᱭᱟᱹ ᱯᱷᱟᱹᱠᱤᱨ ᱞᱮᱠᱟ᱾ ᱦᱮᱸ, ᱵᱟᱲᱟᱭ ᱢᱮ, ᱫᱤᱞᱞᱤ, ᱠᱮᱨᱚᱞ, ᱚᱠᱟ ᱠᱚᱨᱮ ᱜᱚᱴᱟ ᱧᱤᱨ ᱵᱟᱲᱟᱭ ᱢᱮ᱾ ᱦᱮᱸ, ᱟᱵᱚᱣᱟᱜ ᱤᱱᱟᱹᱜ ᱡᱟᱭᱜᱟ ᱡᱩᱢᱤ ᱛᱟᱦᱮᱱ ᱛᱩᱞᱩᱡ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱟᱵᱚ ᱫᱚ ᱦᱚᱸᱜᱼᱚᱭ ᱦᱟᱺᱰᱤ ᱛᱮ ᱟᱵᱚ ᱥᱚᱢᱟᱡᱽ ᱴᱟᱺᱰᱤᱜ ᱠᱟᱱᱟ᱾ ᱱᱚᱣᱟ ᱦᱟᱺᱰᱤ ᱫᱚ ᱵᱚᱱᱫᱚᱭ ᱦᱩᱭᱩᱜᱼᱟ, ᱱᱚᱣᱟ ᱵᱚᱫᱚᱞ ᱛᱮ ᱵᱮᱨᱮᱞ ᱫᱟᱜ ᱵᱚ ᱵᱮᱣᱦᱟᱨᱟ᱾ ᱡᱩᱫᱤ ᱟᱵᱚᱣᱟᱜ ᱥᱚᱢᱟᱡᱽ ᱡᱩᱫᱤ ᱞᱟᱛᱟᱨ ᱫᱷᱟᱯ ᱠᱷᱚᱱ ᱪᱮᱛᱟᱱ ᱫᱷᱟᱯ ᱨᱟᱠᱟᱵ ᱥᱟᱱᱟᱭᱮᱫ ᱵᱚᱱᱟ,